ᱡᱚᱛᱚ ᱠᱚ ᱟᱹᱞᱤᱧ ᱯᱟᱥᱴᱟ ᱥᱮᱱ ᱠᱷᱚᱱ ᱡᱚᱦᱟᱨ, ᱡᱤᱥᱩ ᱢᱟᱨᱟᱝ᱾ ᱡᱤᱥᱩ ᱢᱟᱨᱟᱝ᱾ ᱟᱫᱚ ᱫᱮᱞᱟ ᱟᱨ ᱛᱮᱦᱮᱧ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱟᱯᱮ ᱥᱟᱢᱱᱮ ᱨᱮᱞᱤᱧ ᱦᱮᱡ ᱟᱠᱟᱱᱟ᱾ ᱟᱫᱚ ᱫᱮᱞᱟ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱞᱚ ᱯᱮ ᱥᱠᱤᱯᱟ, ᱡᱮᱢᱚᱱ ᱯᱮ ᱵᱩᱡᱷᱟᱹᱣ ᱟᱨ ᱡᱮᱢᱚᱱ ᱱᱚᱣᱟ ᱵᱷᱤᱰᱤᱭᱳ ᱟᱯᱮ ᱯᱮ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ᱾ ᱱᱚᱜᱼᱚᱭ ᱟᱫᱚ ᱱᱟᱣᱟ ᱥᱮᱨᱢᱟ 2026 ᱵᱚᱞᱚᱭᱮᱱᱟ᱾ ᱟᱫᱚ ᱱᱚᱣᱟ 2026 ᱨᱮ ᱪᱮᱫ ᱞᱮᱠᱟ ᱟᱹᱭᱠᱟᱹᱣ ᱫᱟ? ᱤᱧ ᱫᱚ ᱱᱚᱣᱟ 2026 ᱨᱮ ᱞᱮᱵᱮᱫ ᱛᱤᱭᱟᱹᱜ ᱟᱠᱟᱫ ᱛᱮ ᱟᱹᱰᱤ ᱨᱟᱹᱥᱠᱟᱹᱧ ᱟᱹᱭᱠᱟᱹᱣ ᱫᱟ᱾ ᱢᱚᱡᱽ ᱜᱮᱢ ᱟᱹᱭᱠᱟᱹᱣ ᱫᱟ? ᱢᱚᱡᱽ ᱜᱤᱧ ᱟᱹᱭᱠᱟᱹᱣ ᱫᱟ ᱱᱚᱣᱟ 2026 ᱤᱧ ᱞᱮᱵᱮᱫ ᱛᱤᱭᱟᱹᱜ ᱟᱠᱟᱫ ᱛᱮ, ᱪᱮᱫᱟᱜ ᱡᱮ ᱤᱥᱚᱨ ᱵᱟᱵᱟ 2025 ᱨᱮ ᱥᱟᱱᱟᱢ ᱞᱮᱠᱟᱱᱟᱜ ᱫᱩᱠ ᱛᱟᱠᱞᱤᱯ ᱟᱨ ᱨᱩᱣᱟᱹ ᱦᱟᱹᱥᱩ ᱟᱨ ᱡᱚᱛᱚ ᱞᱮᱠᱟᱱᱟᱜ ᱢᱩᱥᱠᱤᱞᱟᱜ ᱠᱚ ᱯᱟᱨᱚᱢ ᱠᱟᱛᱮ ᱛᱮᱦᱮᱧ 2026 ᱮ ᱞᱮᱵᱮᱫ ᱛᱤᱭᱟᱹᱜ ᱦᱚᱪᱚ ᱟᱠᱟᱫ ᱵᱚᱱ ᱛᱮ ᱤᱧ ᱫᱚ ᱜᱚᱴᱟ ᱢᱚᱱ ᱚᱱᱛᱚᱨ ᱛᱮ ᱪᱚᱴ ᱨᱮᱱ ᱤᱥᱚᱨ ᱵᱟᱵᱟᱧ ᱥᱟᱨᱦᱟᱣ ᱫᱮ ᱠᱟᱱᱟ᱾ ᱚ, ᱟᱫᱚ ᱛᱚᱵᱮ 2026 ᱨᱮ ᱤᱥᱚᱨ ᱵᱟᱵᱟ ᱵᱟᱹᱲᱛᱤ ᱥᱟᱨᱦᱟᱣᱤᱡ ᱞᱮᱠ ᱠᱟ ᱥᱮ ᱵᱟᱝ? ᱱᱚᱣᱟ 2026 ᱫᱚ ᱟᱨᱦᱚᱸ ᱵᱟᱹᱲᱛᱤ ᱜᱮ ᱤᱥᱚᱨ ᱥᱟᱨᱦᱟᱣᱮ, ᱪᱮᱫᱟᱜ ᱡᱮ ᱤᱥᱚᱨ ᱵᱮᱜᱚᱨ ᱟᱵᱚ ᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱥᱟᱹᱨᱤ ᱠᱟᱛᱷᱟ ᱜᱮ᱾ ᱟᱫᱚ ᱛᱚᱵᱮ ᱱᱚᱜᱼᱚᱭ 2026 ᱨᱮ 1 ᱛᱟᱹᱨᱤᱠᱷ ᱛᱚᱵᱮ ᱱᱚᱣᱟ ᱠᱚ ᱥᱟᱱᱟᱢ ᱜᱚᱜ ᱠᱟᱛᱷᱟ ᱫᱚ ᱟᱯᱱᱟᱨ ᱦᱩᱭᱱᱟ ᱥᱮ ᱵᱟᱝ? ᱡᱚᱛᱚ ᱦᱩᱭ ᱴᱷᱤᱠ ᱠᱟᱱᱟ᱾ ᱦᱮᱸ᱾ ᱟᱹᱰᱤ ᱢᱚᱡᱽ᱾ ᱛᱚᱵᱮ ᱟᱹᱰᱤ ᱢᱚᱡᱽ᱾ ᱟᱨ ᱛᱚᱵᱮ ᱥᱟᱱᱟᱢ ᱠᱚ ᱞᱟᱹᱜᱤᱫ ᱠᱚᱭ ᱡᱚᱝ ᱵᱤᱱᱛᱤ ᱦᱩᱭᱩᱜ ᱠᱟᱱᱟ ᱥᱮ ᱵᱟᱝ? ᱦᱮᱸ, ᱢᱤᱢᱤᱫ ᱦᱚᱲ ᱠᱚ ᱞᱟᱹᱜᱤᱫ ᱠᱚᱭ ᱡᱚᱝ ᱟᱨ ᱛᱤᱱᱟᱹᱜ ᱨᱩᱣᱟᱹ ᱦᱟᱹᱥᱩ ᱦᱚᱲ ᱠᱚ, ᱥᱟᱱᱟᱢ ᱠᱚ ᱞᱟᱹᱜᱤᱫ ᱜᱮ ᱠᱚᱭ ᱡᱚᱝ, ᱱᱚᱣᱟ ᱫᱤᱥᱚᱢ ᱫᱩᱱᱤᱭᱟᱹ ᱨᱮ ᱞᱟᱹᱜᱤᱫ ᱛᱤᱱᱟᱹᱜ ᱫᱩᱠ ᱛᱟᱠᱞᱤᱯ ᱢᱮᱱᱟᱜ, ᱛᱤᱱᱟᱹᱜ ᱚᱥᱟᱱᱛᱤ ᱢᱮᱱᱟᱜ, ᱛᱤᱱᱟᱹᱜ ᱦᱟᱨᱚᱱ ᱠᱚᱥᱴᱚ ᱢᱮᱱᱟᱜ, ᱩᱱᱠᱩ ᱥᱟᱱᱟᱢ ᱠᱚ ᱞᱟᱹᱜᱤᱫ ᱜᱮ ᱠᱚᱭ ᱥᱚᱦᱚᱫ ᱦᱩᱭᱩᱜᱼᱟ᱾ ᱟᱫᱚ ᱱᱚᱜᱼᱚᱭ ᱟᱨ ᱢᱤᱫᱴᱮᱡ ᱠᱟᱛᱷᱟ, ᱥᱟᱹᱨᱤᱜᱮ ᱡᱤᱥᱩ ᱢᱟᱹᱥᱤ ᱟᱨᱦᱚᱸᱭ ᱨᱩᱣᱟᱹᱲ ᱦᱤᱡᱩᱜᱼᱟ? ᱦᱮᱸ, ᱫᱷᱟᱹᱨᱛᱤ ᱥᱮᱥᱚᱜ ᱫᱤᱱ ᱨᱮᱫᱚ ᱡᱤᱥᱩ ᱢᱟᱹᱥᱤ ᱟᱨᱦᱚᱸᱭ ᱨᱩᱣᱟᱹᱲ ᱦᱤᱡᱩᱜ ᱜᱮᱭᱟ᱾ ᱪᱮᱫᱟᱜ ᱡᱮ ᱚᱱᱟᱛᱮ ᱟᱵᱚ ᱢᱤᱢᱤᱫ ᱠᱚ ᱢᱚᱱ ᱵᱚᱱ ᱟᱹᱪᱩᱨᱟ, ᱩᱱᱤ ᱵᱚᱱ ᱵᱟᱰᱟᱭᱮᱭᱟ᱾ ᱮᱱᱛᱮᱫ ᱫᱷᱟᱹᱨᱛᱤ ᱥᱮᱥᱚᱜ ᱫᱤᱱ ᱫᱚ ᱱᱚᱣᱟ ᱵᱟᱭᱵᱮᱞ ᱯᱩᱛᱷᱤ ᱨᱮ ᱚᱞ ᱪᱩᱠᱟᱹᱣ ᱠᱟᱱᱟ ᱡᱮ, ᱱᱚᱣᱟ ᱵᱟᱭᱵᱮᱞ ᱯᱩᱛᱷᱤ ᱨᱮ ᱚᱞ ᱪᱩᱠᱟᱹᱣ ᱠᱟᱱᱟ ᱡᱮ ᱵᱚᱞᱮ ᱫᱷᱟᱹᱨᱛᱤ ᱥᱮᱥᱚᱜᱼᱟ, ᱟᱨ ᱥᱮᱥᱚᱜ ᱫᱤᱱ ᱨᱮ ᱡᱤᱥᱩ ᱢᱟᱹᱥᱤ ᱟᱨᱦᱚᱸ ᱟᱹᱰᱤ ᱩᱥᱟᱹᱨᱟ ᱜᱮ ᱨᱩᱣᱟᱹᱲ ᱦᱤᱡᱩᱜᱼᱟ᱾ ᱟᱨ ᱫᱷᱟᱹᱨᱛᱤ ᱨᱮᱱ ᱠᱚ ᱡᱚᱛᱚ ᱦᱚᱲᱮ ᱵᱤᱪᱟᱹᱨ ᱵᱚᱱᱟ᱾ ᱦᱮᱸ, ᱥᱟᱱᱟᱢ ᱠᱚᱜᱮ ᱵᱤᱪᱟᱹᱨ ᱵᱚᱱᱟ᱾ ᱟᱫᱚ ᱟᱹᱰᱤ ᱵᱚᱛᱚᱨ ᱟᱹᱭᱠᱟᱹᱜ ᱠᱟᱱᱟ ᱱᱚᱣᱟ ᱢᱟ᱾ ᱠᱚᱭᱪᱚᱝ ᱦᱩᱭᱩᱜᱼᱟ, ᱚᱱᱟ ᱵᱟᱹᱲᱤᱡᱟᱜ ᱠᱟᱹᱢᱤ ᱠᱷᱚᱡ ᱪᱷᱩᱴᱠᱟᱨᱟ ᱵᱚᱱ ᱧᱟᱢᱟ, ᱚᱱᱟ ᱠᱚᱵᱚᱱ ᱵᱟᱹᱜᱤᱭᱟᱜᱼᱟ, ᱦᱟᱺᱰᱤ ᱯᱟᱹᱣᱨᱟᱹ, ᱞᱩᱪᱟᱹ ᱞᱟᱢᱚᱴ ᱟᱨ ᱠᱩᱢᱵᱽᱲᱩ ᱰᱟᱹᱠᱩ, ᱥᱟᱱᱟᱢ ᱚᱱᱟ ᱠᱚ ᱵᱟᱹᱲᱤᱡ ᱠᱟᱹᱢᱤ ᱵᱟᱹᱜᱤ ᱠᱟᱛᱮ ᱟᱵᱚ ᱫᱚ ᱩᱱᱤ ᱤᱥᱚᱨ ᱵᱚᱱ ᱥᱟᱨᱦᱟᱣᱮᱭᱟ᱾ ᱚᱱᱟ ᱠᱷᱚᱡ ᱵᱚᱱ ᱥᱟᱦᱟ ᱞᱮᱱ ᱠᱷᱟᱡ ᱜᱮ ᱟᱵᱚ ᱫᱚ ᱢᱤᱢᱤᱫ ᱟᱜ ᱨᱮ ᱤᱥᱚᱨᱮ ᱜᱚᱲᱚ ᱫᱟᱲᱮᱭᱟᱵᱚᱱᱟ᱾ ᱟᱨ ᱛᱚᱵᱮ ᱚᱱᱟ ᱠᱚ ᱡᱚᱛᱚ ᱫᱚ ᱵᱟᱹᱜᱤ ᱦᱩᱭᱩᱜᱼᱟ? ᱦᱮᱸ, ᱵᱟᱹᱜᱤ ᱦᱩᱭᱩᱜᱼᱟ᱾ ᱚᱱᱟ ᱞᱩᱪᱟᱹ ᱞᱟᱢᱚᱴ, ᱧᱩ ᱵᱩᱞᱩᱜ, ᱡᱷᱚᱜᱽᱲᱟ, ᱥᱟᱱᱟᱢᱟᱜ ᱚᱱᱟ ᱠᱚᱫᱚ ᱵᱟᱹᱜᱤᱭᱟᱜ ᱜᱮ ᱦᱩᱭᱩᱜᱼᱟ᱾ ᱛᱚᱵᱮ ᱱᱚᱣᱟ ᱵᱟᱭᱵᱮᱞ ᱨᱮᱭᱟᱜ ᱠᱟᱛᱷᱟ ᱠᱚ ᱯᱟᱲᱦᱟᱣ ᱦᱩᱭᱩᱜᱼᱟ? ᱦᱮᱸ, ᱱᱚᱣᱟ ᱨᱮᱫᱚ ᱮᱠᱫᱚᱢ ᱮᱢᱚᱱ ᱥᱤᱵᱤᱞᱟᱜ ᱢᱮᱱᱟᱜᱼᱟ, ᱨᱚᱥᱜᱩᱞᱟ ᱠᱷᱚᱡ ᱦᱚᱸ ᱟᱨ ᱵᱟᱹᱲᱛᱤ ᱥᱤᱵᱤᱞᱟᱜ ᱠᱟᱛᱷᱟ ᱢᱮᱱᱟᱜᱼᱟ ᱱᱚᱣᱟ ᱨᱮ᱾ ᱟᱪᱪᱷᱟ᱾ ᱦᱚᱸ᱾ ᱛᱚ ᱚᱠᱟ ᱦᱤᱞᱳᱜ ᱪᱚ ᱦᱤᱡᱩᱜᱼᱟ ᱦᱟᱸᱜ, ᱚᱠᱟ ᱦᱤᱞᱳᱜ ᱪᱚ ᱵᱟᱝ, ᱵᱚᱞᱮ ᱚᱱᱟ ᱫᱚ ᱵᱟᱵᱚ ᱵᱟᱰᱟᱭ ᱫᱟᱲᱮᱭᱟᱜᱼᱟ, ᱥᱮ ᱵᱟᱝ? ᱟᱵᱚ ᱫᱷᱟᱹᱨᱛᱤ ᱢᱟᱱᱣᱟ ᱫᱚ ᱵᱟᱵᱚᱱ ᱵᱟᱰᱟᱭ ᱫᱟᱲᱮᱭᱟᱜᱼᱟ ᱤᱥᱚᱨ ᱫᱚ ᱚᱠᱟ ᱦᱤᱞᱳᱜ ᱦᱤᱡᱩᱜᱼᱟ᱾ ᱛᱚᱵᱮ ᱚᱱᱟ ᱠᱚᱭᱚᱜ ᱦᱚᱨ ᱨᱮ ᱛᱟᱦᱮᱱ ᱦᱩᱭᱩᱜ ᱛᱟᱵᱚᱱᱟ᱾ ᱟᱵᱚᱣᱟᱜ ᱢᱚᱱ ᱚᱱᱛᱚᱨ ᱥᱟᱯᱲᱟᱣ ᱦᱩᱭᱩᱜᱼᱟ᱾ ᱠᱚᱭᱚᱜ ᱦᱚᱨ ᱫᱚ ᱪᱮᱫ? ᱥᱟᱯᱲᱟᱣ ᱦᱩᱭᱩᱜ ᱛᱟᱵᱚᱱᱟ᱾ ᱟᱵᱚ ᱩᱱᱤ ᱪᱤᱠᱟ ᱛᱮᱵᱚᱱ ᱟᱛᱟᱝ ᱫᱟᱨᱟᱢ ᱫᱟᱲᱮᱭᱟᱭᱟ? ᱦᱚᱸ᱾ ᱛᱚᱵᱮ ᱫᱤᱱᱟᱹᱢ ᱦᱤᱞᱳᱜ ᱜᱮ ᱠᱚᱭ ᱡᱚᱝ ᱦᱩᱭᱩᱜᱼᱟ ᱟᱨ ᱵᱟᱭᱵᱮᱞ ᱯᱟᱲᱦᱟᱣ ᱦᱩᱭᱩᱜᱼᱟ, ᱦᱮᱸ ᱥᱮ ᱵᱟᱝ? ᱦᱮᱸ᱾ ᱜᱷᱟᱨᱚᱸᱡᱽ ᱨᱮ ᱫᱤᱱᱟᱹᱢ ᱜᱮ ᱠᱚᱭ ᱡᱚᱝ ᱦᱩᱭᱩᱜᱼᱟ, ᱟᱵᱚᱨᱮᱱ ᱜᱤᱫᱟᱹᱨ ᱯᱤᱫᱟᱹᱨ ᱠᱚ ᱥᱚᱸᱜᱮ ᱛᱮ᱾ ᱟᱨ ᱡᱟᱣᱜᱮ ᱯᱨᱚᱵᱷᱩ ᱡᱤᱥᱩ ᱢᱟᱹᱥᱤ ᱥᱟᱨᱦᱟᱣ ᱦᱩᱭᱩᱜᱼᱟ, ᱥᱮ ᱵᱟᱝ? ᱦᱮᱸ᱾ ᱚ, ᱟᱪᱪᱷᱟ᱾ ᱚᱱᱠᱟ ᱠᱟᱱᱟ ᱛᱚᱵᱮ, ᱵᱟᱝ? ᱦᱮᱸ᱾ ᱟᱨ ᱟᱴᱷᱣᱟᱨ ᱡᱤᱨᱟᱹᱜ ᱢᱟᱦᱟ ᱫᱤᱱ ᱠᱚᱨᱮ ᱦᱚᱸ ᱜᱤᱨᱡᱟᱹ ᱪᱟᱞᱟᱜ ᱡᱟᱹᱨᱩᱲ ᱜᱮᱭᱟ, ᱥᱮ ᱵᱟᱝ? ᱦᱮᱸ, ᱟᱴᱷᱣᱟᱨ ᱫᱤᱱ ᱫᱚ ᱮᱱᱛᱮᱫ ᱤᱥᱚᱨ ᱟᱭᱟᱜ ᱫᱤᱱ ᱠᱟᱱᱛᱮ, ᱩᱱᱤ ᱥᱚᱱᱚᱛ ᱟᱠᱟᱫ ᱛᱮ, ᱚᱱᱟᱛᱮ ᱩᱱᱤ ᱫᱚ ᱩᱱ ᱦᱤᱞᱳᱜ ᱜᱤᱨᱡᱟᱹ ᱚᱲᱟᱜ ᱨᱮ ᱥᱮᱱ ᱠᱟᱛᱮ ᱥᱟᱨᱦᱟᱣᱮ ᱡᱟᱹᱨᱩᱲ ᱜᱮᱭᱟ᱾ ᱟᱨ ᱛᱚᱵᱮ ᱱᱩᱠᱩ ᱛᱤᱱᱟᱹᱜ ᱟᱞᱟᱝᱟᱜ ᱵᱷᱤᱰᱤᱭᱳ ᱠᱚᱠᱚ ᱧᱮᱞᱮᱫ ᱠᱟᱱ ᱛᱟᱞᱟᱝ, ᱩᱱᱠᱩ ᱞᱟᱹᱜᱤᱫ ᱦᱚᱸ ᱠᱚᱭ ᱡᱚᱝ ᱦᱩᱭᱩᱜᱼᱟ, ᱟᱹᱰᱤ ᱡᱟᱹᱨᱩᱲ ᱜᱮᱭᱟ, ᱥᱮ ᱵᱟᱝ? ᱩᱱᱠᱩ ᱞᱟᱹᱜᱤᱫ ᱦᱚᱸ ᱟᱹᱰᱤ ᱠᱚᱭ ᱡᱚᱝ ᱦᱩᱭᱩᱜᱼᱟ, ᱩᱱᱠᱩᱣᱟᱜ ᱜᱷᱟᱨᱚᱸᱡᱽ ᱞᱟᱹᱜᱤᱫ ᱠᱚᱭ ᱡᱚᱝ ᱦᱩᱭᱩᱜᱼᱟ, ᱩᱱᱠᱩ ᱨᱮᱱ ᱯᱚᱨᱤᱵᱟᱨ ᱠᱚ ᱞᱟᱹᱜᱤᱫ ᱠᱚᱭ ᱦᱩᱭᱩᱜᱼᱟ, ᱩᱱᱠᱩ ᱨᱮᱱ ᱜᱤᱫᱽᱨᱟᱹ ᱯᱤᱫᱽᱨᱟᱹ ᱠᱚ ᱞᱟᱹᱜᱤᱫ ᱠᱚᱭ ᱡᱚᱝ ᱮᱱᱛᱮ ᱟᱞᱟᱝ ᱠᱚ ᱥᱟᱯᱳᱨᱴ ᱮᱫ ᱞᱟᱝᱟ, ᱥᱮ ᱵᱟᱝ? ᱮᱱᱛᱮ ᱩᱱᱠᱩ ᱟᱞᱟᱝ ᱠᱚ ᱜᱚᱲᱚ ᱟᱞᱟᱝ ᱠᱟᱱᱟ, ᱚᱱᱟᱛᱮ ᱟᱞᱟᱝ ᱫᱚ ᱡᱟᱦᱟᱱᱟᱜ ᱯᱟᱭᱥᱟ ᱴᱟᱠᱟ ᱛᱮ ᱵᱟᱞᱟᱝ ᱜᱚᱲᱚ ᱫᱟᱲᱮ ᱠᱚᱣᱟ, ᱢᱮᱱᱠᱷᱟᱱ ᱤᱥᱚᱨᱟᱜ ᱫᱚᱣᱟ ᱟᱞᱟᱝᱟᱜ ᱠᱚᱭ ᱥᱚᱦᱚᱫ ᱛᱮ ᱩᱱᱠᱩ ᱡᱮᱢᱚᱱᱮ ᱵᱷᱚᱨ ᱟᱠᱚ, ᱟᱨᱦᱚᱸ ᱩᱱᱠᱩ ᱦᱚᱸ ᱡᱮᱢᱚᱱ ᱟᱵᱚᱣᱟᱜ ᱜᱷᱟᱨᱚᱸᱡᱽ ᱞᱮᱠᱟ ᱢᱚᱡᱽ ᱮ ᱫᱚᱦᱚ ᱫᱟᱲᱮᱭᱟᱛᱟ ᱠᱚ᱾ ᱟᱞᱟᱝᱟᱜ ᱵᱷᱤᱰᱤᱭᱳ ᱠᱚ ᱠᱩᱥᱤᱭᱟᱛᱟ ᱞᱟᱝ ᱠᱟᱱᱟ, ᱚᱱᱟ ᱤᱭᱟᱹᱛᱮ, ᱦᱟᱝ? ᱦᱮᱸ᱾ ᱟᱹᱰᱤ ᱢᱚᱡᱽ ᱠᱟᱛᱷᱟ᱾ ᱛᱚᱵᱮ ᱥᱟᱱᱟᱢ ᱠᱚ ᱞᱟᱹᱜᱤᱫ ᱠᱚᱭ ᱡᱚᱝ ᱦᱩᱭᱩᱜᱼᱟ ᱟᱨ ᱥᱟᱱᱟᱢ ᱠᱚ ᱡᱮᱢᱚᱱ ᱢᱚᱡᱽ ᱵᱚᱱ ᱛᱟᱦᱮᱱ, ᱥᱮ ᱵᱟᱝ? ᱦᱮᱸ᱾ ᱱᱚᱣᱟ ᱫᱷᱟᱹᱨᱛᱤ ᱴᱩᱰᱟᱹᱝ ᱨᱮ ᱟᱨ ᱱᱚᱣᱟ 2026 ᱨᱮ ᱡᱮᱢᱚᱱ ᱟᱵᱚᱨᱮᱱ ᱵᱟᱵᱟᱧᱪᱟᱣᱤᱡ ᱢᱚᱡᱽ ᱮ ᱫᱚᱦᱚ ᱵᱚᱱ, ᱥᱮ ᱵᱟᱝ? ᱦᱮᱸ᱾ ᱚᱱᱟᱜᱮ ᱟᱹᱰᱤ ᱢᱚᱡᱽ᱾ ᱟᱫᱚ ᱴᱷᱤᱠ ᱜᱮᱭᱟ, ᱛᱚᱵᱮ ᱟᱨᱦᱚᱸ ᱱᱚᱝᱠᱟ ᱜᱮ ᱦᱟᱸᱜ ᱢᱤᱫ ᱟᱜ ᱠᱟᱛᱷᱟ ᱠᱚ ᱜᱟᱞᱢᱟᱨᱟᱣ ᱠᱚ ᱟᱨ ᱞᱟᱝ ᱟᱹᱜᱩᱭᱟ ᱦᱟᱸᱜ᱾ ᱚᱱᱟ ᱞᱟᱹᱜᱤᱫ ᱛᱮ ᱢᱟ ᱛᱚᱵᱮ ᱛᱮᱦᱮᱧ ᱱᱚᱰᱮ ᱞᱟᱝ ᱢᱩᱪᱟᱹᱫ ᱮᱫ ᱠᱟᱱᱟ᱾ ᱮᱱᱠᱷᱟᱱ ᱢᱟ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱡᱚᱦᱟᱨ᱾